ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱝ ᱫᱚ ᱛᱟᱵᱚᱱ ᱱᱚᱜᱼᱚᱭ ᱛᱟᱨᱟᱥᱤᱧ ᱵᱮᱲᱟ ᱠᱟᱱᱟ᱾ ᱟᱨ ᱮᱱᱟᱝ ᱥᱮᱛᱟᱜ ᱡᱚᱦᱚᱜ ᱢᱟ ᱜᱚᱴᱟ ᱫᱤᱱ ᱯᱩᱨᱟᱹ ᱫᱟᱜ ᱮ ᱡᱟᱹᱲᱤ ᱠᱮᱜᱼᱟᱭ, ᱥᱮᱨᱢᱟ ᱫᱟᱜ᱾ ᱟᱨ ᱱᱤᱛᱚᱝ ᱫᱚ ᱱᱚᱜᱼᱚᱭ ᱯᱷᱟᱫᱟ ᱟᱠᱟᱜᱼᱟᱭ᱾ ᱟᱨ ᱱᱚᱜᱼᱚ ᱱᱚᱝᱠᱟ ᱛᱟᱦᱮᱱ ᱵᱚᱱ ᱮᱥᱮᱫ ᱵᱟᱲᱟ ᱞᱮᱜᱼᱟ, ᱯᱩᱨᱟᱹ ᱟᱭᱳ ᱮᱥᱮᱫ ᱵᱟᱲᱟ ᱠᱮᱜᱼᱟᱭ ᱮᱱᱟᱝ ᱪᱩᱞᱦᱟᱹ ᱠᱚ ᱚᱱᱛᱮ᱾ ᱟᱨ ᱟᱵᱚ ᱵᱟᱨᱦᱮ ᱪᱩᱞᱦᱟᱹ ᱚᱲᱟᱜ ᱵᱷᱤᱛᱤᱨ ᱨᱮᱦᱚᱸ ᱢᱮᱱᱟᱜ ᱜᱮᱭᱟ, ᱛᱚ ᱱᱚᱝᱠᱟ ᱵᱩᱥᱩᱵ ᱥᱟᱦᱟᱱ ᱛᱮᱫᱚ ᱱᱚᱰᱮ ᱵᱟᱨᱦᱮ ᱨᱮᱞᱤᱧ ᱡᱩᱞᱟ᱾ ᱟᱨ ᱱᱚᱜᱼᱚ ᱱᱚᱝᱠᱟᱛᱮ ᱜᱚᱴᱟ ᱫᱷᱟᱨᱮ ᱫᱷᱟᱨᱮ ᱛᱮ ᱩᱭᱩ ᱮᱥᱮᱫ ᱟᱠᱟᱜᱼᱟᱭ, ᱚᱱᱟ ᱥᱟᱛᱮ ᱫᱟᱜ ᱛᱮ ᱚᱸᱰᱮ ᱥᱤᱰᱜᱤᱨᱚᱜᱼᱟ ᱥᱮ, ᱚᱱᱟ ᱠᱷᱟᱹᱛᱤᱨ ᱡᱮᱨᱮᱲ ᱥᱟᱯᱷᱟ ᱟᱠᱟᱱᱟ ᱨᱟᱪᱟ ᱠᱚ᱾ ᱚᱱᱟ ᱠᱷᱟᱹᱛᱤᱨ ᱚᱱᱠᱟ ᱫᱷᱟᱨᱮ ᱫᱷᱟᱨᱮ ᱛᱮ ᱜᱚᱴᱟ ᱯᱮᱨᱮᱡ ᱟᱠᱟᱱᱟ, ᱦᱳᱭ, ᱟᱴᱮᱫ ᱯᱮᱨᱮᱡ ᱟᱠᱟᱜᱼᱟ ᱞᱤᱧ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱤᱧ ᱮᱛᱚᱦᱚᱵᱮᱜᱼᱟ, ᱟᱨ ᱡᱚᱲᱟᱣ ᱠᱟᱛᱮᱫ ᱛᱟᱵᱚᱱ ᱛᱟᱦᱮᱱ ᱯᱮ᱾ ᱟᱨ ᱛᱮᱦᱮᱧ ᱫᱚ ᱦᱩᱭᱩᱜ ᱠᱟᱱᱟ 18 ᱛᱟᱹᱨᱤᱠᱷ, ᱛᱚ ᱟᱵᱚ ᱠᱩᱫᱟᱹᱦᱟᱢᱥᱟ ᱨᱮᱜᱮ ᱥᱯᱳᱨᱴᱥ ᱦᱩᱭᱩᱜ ᱠᱟᱱᱟ᱾ ᱦᱚᱞᱟ 17 ᱠᱷᱚᱱᱟᱜ ᱮᱦᱚᱵ ᱟᱠᱟᱱᱟ, 17, 18, 19, ᱚᱱᱠᱟ ᱫᱚ ᱦᱩᱱᱟᱹᱝ ᱛᱮᱦᱮᱧ ᱫᱚ ᱟᱹᱰᱤ ᱜᱷᱟᱢᱟᱜᱷᱩᱲ ᱦᱩᱭ ᱠᱚᱜᱼᱟ ᱦᱩᱱᱟᱹᱝᱚᱜ᱾ ᱛᱚ ᱫᱟᱜ ᱛᱮ ᱛᱤᱱᱟᱹᱜ ᱮ ᱟᱹᱨᱩᱵ ᱥᱟᱯᱷᱟ ᱟᱠᱟᱜᱼᱟᱭ, ᱪᱟᱞᱟᱣ ᱞᱮᱱ ᱮᱱᱟᱝ ᱵᱟᱰᱟᱭᱚᱜᱼᱟ᱾ ᱛᱚ ᱱᱤᱛᱚᱜ ᱱᱚᱜᱼᱚᱭ ᱥᱟᱯᱲᱟᱣ ᱵᱟᱲᱟ ᱦᱩᱭ ᱟᱠᱟᱱᱟ ᱟᱨ ᱪᱟᱞᱟᱜ ᱟᱵᱚᱱ ᱱᱟᱦᱟᱜ᱾ ᱛᱚ ᱧᱮᱞ ᱜᱮ ᱱᱟᱦᱟᱜ ᱪᱮᱫ ᱞᱮᱠᱟ, ᱟᱨᱦᱚᱸ ᱱᱟᱥᱮ ᱱᱟᱥᱮ ᱫᱷᱟᱨᱟ ᱧᱩᱨᱮᱜᱼᱟᱭ᱾ ᱡᱩᱫᱤ ᱥᱚᱠᱛᱚ ᱱᱟᱦᱟᱜ ᱧᱩᱨ ᱠᱷᱟᱱᱮ ᱵᱟᱵᱚᱱ ᱪᱟᱞᱟᱣ ᱫᱟᱲᱮᱭᱟᱜᱼᱟ, ᱟᱨ ᱡᱩᱫᱤ ᱱᱟᱦᱟᱜ ᱤᱱᱠᱟᱹ ᱱᱟᱥᱮ ᱫᱷᱟᱨᱟ ᱧᱩᱨᱟᱭ, ᱮᱱᱠᱷᱟᱱ ᱟᱹᱛᱩ ᱨᱮᱱᱟᱝ ᱠᱟᱛᱷᱟ ᱪᱟᱞᱟᱣ ᱦᱩᱭᱩᱜ ᱜᱮᱭᱟ᱾ ᱛᱚ ᱱᱤᱡᱮᱨ ᱟᱹᱛᱩ ᱨᱮᱱᱟᱝ ᱫᱚ ᱱᱤᱡᱮ ᱵᱟᱢ ᱪᱟᱞᱟᱣ ᱞᱮᱱᱠᱷᱟᱱ ᱟᱨ ᱮᱴᱟᱜ ᱟᱹᱛᱩ ᱨᱮᱱ ᱫᱚ ᱱᱟᱦᱟᱜ ᱢᱮᱱᱟ ᱠᱚ, ᱫᱟᱜ ᱮ ᱧᱩᱨᱮᱫ ᱫᱚ ᱟᱹᱲᱤᱥᱚᱜᱼᱟ ᱠᱚ, ᱵᱟᱠᱚ ᱦᱤᱡᱩᱜᱼᱟ᱾ ᱛᱚ ᱱᱚᱜᱼᱚᱭ ᱥᱟᱯᱲᱟᱣ ᱵᱟᱲᱟ ᱦᱩᱭᱮᱱᱟ ᱟᱨ ᱪᱟᱞᱟᱜ ᱟᱵᱚᱱ᱾ ᱫᱟᱜ ᱤᱫᱤ ᱛᱮ ᱯᱟᱞᱮᱱ ᱯᱮᱲᱟ ᱠᱚᱭ ᱫᱟᱵᱠᱟᱣ ᱠᱮᱫ ᱠᱚᱣᱟ ᱛᱟᱵᱚᱱ, ᱵᱟᱠᱚ ᱥᱮᱴᱮᱨ ᱟᱠᱟᱱᱟ ᱱᱤᱛᱚᱝ ᱫᱷᱟᱹᱵᱤᱡ ᱛᱮᱦᱚᱸ᱾ ᱛᱚ ᱟᱵᱚ ᱦᱚᱸ ᱨᱮᱞᱟ ᱡᱟᱨᱣᱟᱜ ᱟᱵᱚᱱ ᱚᱸᱰᱮ ᱥᱯᱳᱨᱴ ᱴᱟᱺᱰᱤ ᱛᱮ, ᱟᱨ ᱦᱤᱡᱩᱜ ᱠᱷᱟᱱ ᱠᱚ ᱮᱠᱷᱮᱱ ᱚᱲᱟᱜ ᱠᱚ ᱦᱮᱡ ᱧᱟᱢᱟ ᱱᱟᱦᱟᱜ᱾ ᱱᱚᱛᱮ ᱨᱮ ᱫᱚᱦᱚ ᱵᱟᱲᱟ ᱦᱚᱴᱚ ᱠᱟᱜᱼᱟ ᱠᱚ ᱵᱮᱜᱽ ᱠᱚ, ᱟᱨ ᱵᱟᱠᱷᱟᱱ ᱤᱫᱤ ᱛᱟᱨᱟᱭᱟᱠᱚ, ᱚᱱᱠᱟ ᱜᱮ ᱪᱟᱞᱟᱜ ᱟᱠᱚ ᱱᱟᱦᱟᱜ᱾ ᱟᱨ ᱯᱮᱲᱟ ᱛᱟᱺᱜᱤ ᱛᱮᱫᱚᱢ ᱛᱟᱭᱚᱢᱚᱜᱼᱟ, ᱢᱮᱱᱟᱢ ᱴᱷᱮᱱ ᱯᱮᱲᱟ ᱠᱚ ᱦᱤᱡᱩᱜᱼᱟ, ᱢᱮᱱᱟᱢ ᱛᱟᱺᱜᱤ ᱧᱚᱜ ᱠᱚᱣᱟ ᱵᱚᱱ, ᱟᱨ ᱱᱤᱛᱚᱝ ᱫᱷᱟᱹᱵᱤᱡ ᱛᱮᱦᱚᱸ ᱵᱟᱠᱚ ᱥᱮᱴᱮᱨ ᱟᱠᱟᱱᱟ᱾ ᱟᱨ ᱛᱤᱱᱟᱹᱜ ᱜᱷᱟᱹᱲᱤᱡ ᱵᱚᱱ ᱛᱟᱺᱜᱤ ᱠᱚᱣᱟ, ᱪᱟᱞᱟᱣ ᱞᱮᱱ ᱜᱮᱵᱚᱱ ᱟᱵᱚ ᱦᱚᱸ᱾ ᱱᱤᱛᱚᱝ ᱫᱚ ᱱᱚᱜᱼᱚᱭ ᱚᱰᱚᱠ ᱮᱱᱟᱞᱮ, ᱟᱨ ᱠᱩᱞᱦᱤ ᱛᱟᱵᱚᱱ ᱧᱮᱞ ᱯᱮ ᱛᱤᱱᱟᱹᱜ ᱟᱥᱟᱲ ᱫᱤᱱ ᱞᱮᱠᱟ ᱵᱩᱡᱷᱟᱹᱜ ᱠᱟᱱᱟ᱾ ᱟᱨ ᱯᱟᱹᱪᱷᱞᱟᱹ ᱥᱮᱫ ᱨᱮᱱ ᱠᱚ ᱵᱤᱴᱤ ᱛᱟᱠᱚ ᱠᱚ ᱢᱮᱱᱟᱜ ᱠᱚᱣᱟ, ᱩᱱᱠᱩ ᱡᱷᱤ ᱛᱟᱠᱚ ᱠᱚ᱾ ᱛᱚ ᱨᱮᱞᱟ ᱮᱱᱟᱞᱮ ᱱᱤᱛᱚᱝ ᱫᱚ᱾ ᱛᱚ ᱥᱮᱴᱮᱨ ᱠᱟᱛᱮ ᱩᱛᱟᱹᱨ ᱵᱚᱱ ᱧᱟᱯᱟᱢᱟ ᱥᱯᱳᱨᱴ ᱜᱚᱰᱟ ᱨᱮ᱾ ᱱᱤᱛᱚᱝ ᱫᱚ ᱱᱚᱜᱼᱚᱭ ᱜᱚᱰᱟ ᱛᱮᱵᱚᱱ ᱥᱮᱴᱮᱨᱮᱱᱟ᱾ ᱟᱨ ᱧᱮᱞ ᱫᱟᱲᱮᱭᱟᱠᱚ ᱠᱟᱱ ᱜᱮᱭᱟ ᱵᱚᱱ, ᱦᱚᱲ ᱠᱚᱫᱚ ᱵᱟᱹᱱᱩᱜ ᱠᱚᱣᱟ, ᱯᱩᱨᱟᱹ ᱯᱷᱟᱸᱠᱟ ᱜᱮᱭᱟ ᱵᱟᱱᱟᱨ ᱯᱟᱥᱴᱟ ᱛᱮ, ᱠᱩᱲᱤ ᱯᱟᱥᱴᱟ ᱦᱚᱸ ᱠᱚᱲᱟ ᱯᱟᱥᱴᱟ ᱦᱚᱸ᱾ ᱟᱨ ᱱᱚᱜᱼᱚᱭ ᱜᱚᱰᱟ ᱵᱷᱤᱛᱤᱨ ᱠᱚᱨᱮ ᱦᱚᱸ ᱫᱟᱜ ᱠᱚ ᱡᱚᱢᱟ ᱟᱠᱟᱱᱟ᱾ ᱟᱨ ᱥᱟᱡᱟᱣ ᱠᱚᱫᱚ ᱱᱚᱜᱼᱚ ᱱᱚᱝᱠᱟ ᱠᱚ ᱥᱟᱡᱟᱣ ᱵᱟᱲᱟ ᱟᱠᱟᱜᱼᱟ᱾ ᱟᱨ ᱦᱚᱲ ᱜᱮ ᱵᱟᱹᱱᱩᱜ ᱠᱚᱣᱟ, ᱫᱟᱜ ᱤᱫᱤ ᱛᱮ ᱱᱚᱝᱠᱟᱭ ᱫᱟᱵᱠᱟᱣ ᱟᱠᱟᱫ ᱠᱚᱣᱟᱭ᱾ ᱠᱷᱟᱱ ᱛᱮᱦᱮᱧ ᱫᱚ ᱦᱩᱭᱱᱟ ᱯᱩᱨᱟᱹ ᱜᱷᱟᱢᱟᱜᱷᱳᱨ ᱫᱤᱱ ᱠᱟᱱᱟ, ᱱᱚᱜᱼᱚᱭ ᱜᱚᱴᱟ ᱜᱮ ᱫᱟᱜ ᱜᱮ ᱡᱚᱢᱟ ᱟᱠᱟᱱᱟ᱾ ᱛᱮᱦᱮᱧ ᱢᱟ ᱛᱟᱞᱟ ᱨᱮᱱᱟᱝ ᱫᱤᱱ ᱠᱟᱱᱟ, 18 ᱛᱟᱹᱨᱤᱠᱷ, ᱛᱚ ᱯᱩᱨᱟᱹ ᱦᱤᱱᱟᱹᱝ ᱛᱮᱦᱮᱧ ᱫᱚ ᱡᱟᱢᱠᱟᱣ ᱧᱚᱜ ᱠᱚᱣᱟ ᱠᱚ ᱦᱤᱱᱟᱹᱝ᱾ ᱦᱚᱞᱟ ᱢᱟ 17 ᱛᱟᱹᱨᱤᱠᱷ ᱮᱦᱚᱵ ᱫᱤᱱ ᱫᱚ ᱩᱱᱟᱹᱜ ᱵᱟᱝᱟ᱾ ᱛᱚ ᱱᱚᱜᱼᱚ ᱱᱚᱝᱠᱟ ᱠᱚ ᱟᱪᱪᱷᱟ, ᱚᱱᱟ ᱜᱷᱟᱹᱭ ᱠᱷᱚᱱ ᱤᱭᱟᱹ ᱠᱟᱱᱟ᱾ एक नंबर जलसा। मेरे सामने ही सुन मारा। ᱦᱮᱞᱳ, ᱪᱤᱠᱟᱹ? 2024 का जो 16 टीमों के बाद रखा गया है 64 ईयर क्लब, 64 years football tournament 2024 organized by KBC club, Sudarsa ground पर आप सभी ᱯᱮᱞᱮᱱᱴᱤ ᱫᱚ ᱦᱩᱭᱮᱱᱟ ᱟᱨ ᱱᱩᱠᱩ ᱯᱷᱟᱭᱱᱮᱞ ᱛᱮ ᱱᱟᱦᱟᱜ ᱠᱚ ᱨᱟᱠᱟᱵ ᱟᱠᱟᱱᱟ᱾ ᱩᱱᱠᱩ ᱱᱚᱰᱮ ᱠᱚ ᱥᱟᱢᱱᱟ ᱨᱮᱠᱚ ᱛᱤᱸᱜᱩ ᱟᱠᱟᱱᱟ᱾ ᱛᱚ ᱩᱱᱠᱩ ᱞᱤᱞ ᱯᱩᱸᱰ ᱠᱚᱫᱚ ᱩᱱᱠᱩ ᱫᱚ ᱡᱟᱢᱫᱟ ᱨᱮᱱ ᱠᱟᱱᱟ ᱠᱚ ᱟᱨ ᱱᱩᱠᱩ ᱜᱳᱞᱟᱯᱤ ᱦᱮᱸᱫᱮ ᱯᱮᱱᱴ ᱠᱚᱫᱚ ᱩᱱᱠᱩ ᱫᱚ ᱞᱮᱯᱷᱨᱤ ᱠᱟᱱᱟ ᱠᱚ, ᱩᱱᱠᱤᱱ ᱠᱚᱲᱟ ᱵᱟᱨᱭᱟ ᱠᱩᱲᱤ ᱵᱟᱨᱭᱟ ᱟᱨ ᱱᱟᱣᱟ ᱯᱟᱦᱴᱟ ᱱᱩᱠᱩ ᱠᱟᱵᱽᱨᱟ ᱜᱩᱰᱩ ᱠᱚ ᱱᱩᱠᱩ ᱫᱚ ᱟᱞᱰᱟ ᱠᱟᱱᱟ ᱠᱚ ᱱᱟᱦᱟᱜ᱾ ᱛᱚ ᱱᱩᱠᱩ ᱜᱮ ᱱᱟᱦᱟᱜ ᱯᱷᱟᱭᱱᱮᱞ ᱫᱚᱠᱚ ᱮᱱᱮᱡᱼᱟ᱾ ᱟᱨ ᱧᱮᱞ ᱠᱚᱣᱟ ᱵᱚᱱ ᱱᱟᱦᱟᱜ ᱪᱮᱫ ᱞᱮᱠᱟ ᱠᱚ ᱮᱱᱮᱡ ᱠᱟᱱᱟ᱾ ᱱᱚᱰᱮ ᱵᱷᱟᱥᱚᱱ ᱞᱟᱹᱜᱤᱫ᱾ ᱥᱚᱢᱚᱭ ᱵᱟᱹᱱᱩᱜᱼᱟ, ᱦᱚᱲ ᱦᱚᱸ ᱟᱸᱡᱚᱢ ᱠᱚ ᱟᱹᱲᱤᱥᱚᱜᱼᱟ᱾ ᱛᱤᱸᱜᱩ ᱧᱚᱜ ᱟᱹᱰᱤ ᱦᱚᱪᱚ ᱟᱠᱟᱫ ᱠᱚᱣᱟ᱾ ᱥᱚᱨᱴ ᱠᱚᱨᱮ ᱛᱤᱧ ᱢᱮᱱᱟ, ᱡᱟᱦᱟᱸ ᱴᱤᱢ ᱯᱷᱟᱭᱱᱮᱞ ᱨᱮᱵᱤᱱ ᱨᱟᱠᱟᱵ ᱟᱠᱟᱱᱟ, ᱟᱹᱰᱤ ᱱᱟᱯᱟᱭ ᱠᱷᱮᱞ ᱫᱮᱠᱷᱟᱣ ᱵᱤᱱ ᱛᱟᱵᱚ᱾ ᱧᱮᱧᱮᱞᱤᱭᱟᱹ ᱠᱚ ᱡᱮᱢᱚᱱ ᱠᱚ ᱨᱟᱹᱥᱠᱟᱹᱜ ᱢᱟ᱾ ᱠᱷᱟᱹᱞᱤ ᱠᱚᱢᱤᱴᱤ ᱠᱚᱲᱟ ᱠᱚ ᱞᱟᱹᱜᱤᱫ ᱢᱤᱫᱴᱟᱝ ᱠᱟᱛᱷᱟᱧ ᱢᱮᱱᱟ, ᱟᱹᱰᱤ ᱢᱟᱨᱟᱝ ᱯᱨᱳᱜᱨᱟᱢ ᱟᱭᱳᱡᱚᱱᱚᱜ ᱠᱟᱱᱟ, ᱟᱹᱰᱤ ᱰᱷᱮᱨ ᱴᱟᱠᱟ ᱯᱩᱭᱥᱟᱹ ᱠᱷᱚᱨᱪᱟᱜ ᱠᱟᱱᱟ᱾ ᱛᱚ ᱟᱵᱚ ᱱᱚᱣᱟ ᱯᱩᱭᱥᱟᱹ ᱠᱷᱚᱱ ᱠᱤᱪᱷᱩ ᱜᱮᱯ ᱫᱚᱦᱚ ᱠᱟᱛᱮ ᱟᱹᱛᱩ ᱨᱮᱭᱟᱜ ᱰᱮᱵᱷᱞᱚᱯᱢᱮᱱᱴ ᱞᱟᱹᱜᱤᱫ ᱪᱮᱥᱴᱟᱭ ᱢᱟ, ᱡᱟᱦᱟᱸ ᱯᱷᱚᱞᱚ ᱨᱮ ᱟᱵᱚ ᱱᱚᱣᱟ ᱥᱯᱳᱨᱴᱥ ᱨᱮᱭᱟᱜ ᱧᱩᱛᱩᱢ ᱛᱟᱦᱮᱱᱟ ᱟᱹᱛᱩ ᱨᱮ ᱡᱟᱭᱡᱩᱜᱽ ᱞᱟᱹᱜᱤᱫ᱾ ᱟᱨ ᱟᱵᱚ ᱠᱷᱮᱞᱳᱰᱤᱭᱟᱹ ᱠᱚᱲᱟ ᱠᱚ ᱟᱨ ᱫᱚᱦᱲᱟᱧ ᱨᱤᱯᱤᱴᱟ ᱡᱮ ᱟᱹᱰᱤ ᱱᱟᱯᱟᱭ ᱠᱷᱮᱞᱳᱰ ᱯᱮ, ᱟᱹᱰᱤ ᱰᱤᱥᱤᱯᱞᱤᱱ ᱛᱮ ᱠᱷᱮᱞᱳᱰ ᱯᱮ᱾ ᱟᱨ ᱡᱟᱹᱥᱛᱤ ᱵᱟᱹᱧ ᱢᱮᱱᱟ ᱛᱟᱵᱚ, ᱫᱷᱚᱱᱭᱚᱵᱟᱫ᱾ ᱟᱹᱰᱤ ᱟᱹᱰᱤ ᱥᱟᱨᱦᱟᱣ ᱨᱟᱥᱤᱱ ᱢᱩᱨᱢᱩ ᱜᱚᱢᱠᱮ ᱛᱟᱹᱠᱤᱱ ᱟᱞᱮ ᱛᱩᱢᱩᱨ ᱥᱮᱫ ᱠᱷᱚᱱ ᱟᱹᱰᱤ ᱟᱹᱰᱤ ᱥᱟᱨᱦᱟᱣ᱾ ᱱᱚᱣᱟ ᱯᱷᱩᱴᱵᱚᱞ ᱯᱞᱮᱭᱟᱨᱥ ᱠᱚ ᱟᱹᱰᱤ ᱱᱟᱯᱟᱭ ᱫᱤᱥ ᱦᱩᱫᱤᱥ ᱠᱤᱱ ᱮᱢᱟᱫ ᱠᱚᱣᱟ᱾ ᱚᱱᱟ ᱥᱟᱶᱛᱮ ᱡᱟᱦᱟᱸ ᱱᱚᱣᱟ ᱟᱹᱛᱩ ᱴᱚᱞᱟ ᱯᱟᱲᱟ ᱨᱮ ᱡᱟᱦᱟᱸ ᱢᱮᱱᱟᱜ ᱟᱠᱟᱫ ᱵᱚᱱ, ᱡᱟᱦᱟᱸ ᱛᱤᱱᱟᱹᱜ ᱯᱚᱨᱤᱵᱟᱨ ᱤᱫᱤ ᱠᱟᱛᱮ ᱡᱟᱦᱟᱸ ᱟᱹᱛᱩ ᱴᱚᱞᱟ ᱯᱟᱲᱟ ᱢᱮᱱᱟᱜ ᱟᱠᱟᱫ, ᱟᱹᱰᱤ ᱱᱟᱯᱟᱭ ᱚᱱᱟ ᱞᱟᱹᱜᱤᱫ ᱫᱤᱥ ᱦᱩᱫᱤᱥ ᱠᱤᱱ ᱮᱢᱟᱫ ᱠᱚᱣᱟ᱾ ᱛᱚ ᱢᱩᱪᱟᱹᱫ ᱨᱮ ᱞᱤᱧ ᱱᱮᱦᱚᱨ ᱠᱤᱱᱟ, ᱛᱮᱦᱮᱧᱟᱜ ᱱᱚᱣᱟ ᱟᱞᱮ ᱱᱚᱣᱟ ᱛᱩᱢᱩᱨ ᱥᱮᱫ ᱠᱷᱚᱱ ᱱᱮᱣᱛᱟ ᱯᱮᱲᱟ ᱥᱩᱵᱷᱟᱥ ᱪᱚᱱᱫᱨᱚ ᱢᱚᱱᱰᱚᱞ, ᱵᱷᱟᱭᱤᱥ ᱯᱨᱮᱥᱤᱰᱮᱱᱴ, ᱵᱤᱡᱮᱰᱤ ᱢᱚᱭᱩᱨᱵᱷᱚᱸᱡᱽ᱾ ᱛᱮᱦᱮᱧ ᱱᱚᱣᱟ 34 ᱥᱮᱨᱢᱟ ᱯᱩᱨᱟᱹᱣ ᱡᱟᱦᱟᱸ ᱱᱚᱣᱟ ᱥᱯᱳᱨᱴᱥ ᱯᱨᱳᱜᱨᱟᱢ ᱤᱫᱤ ᱠᱟᱛᱮ ᱱᱚᱣᱟ ᱡᱟᱦᱟᱸ ᱤᱵᱷᱮᱱᱴ, ᱚᱱᱟ ᱥᱟᱶᱛᱮ ᱱᱚᱣᱟ ᱯᱷᱩᱴᱵᱚᱞ ᱟᱨ ᱵᱟᱝ ᱪᱤᱸᱰᱩ ᱮᱱᱮᱡ ᱤᱫᱤ ᱠᱟᱛᱮ ᱟᱹᱠᱤᱱ ᱫᱤᱥ ᱦᱩᱫᱤᱥ ᱠᱤᱱ ᱮᱢᱟ ᱠᱚᱣᱟ᱾ ବହୁତ ବହୁତ ଧନ୍ୟବାଦ। ଏ ଅଞ୍ଚଳର ଆମ ଜାମଦା ବ୍ଲକର ଏଠାରେ ଯେଉଁ କେବିସି କ୍ଲବ ତରଫରୁ ଦୀର୍ଘ 66 ବର୍ଷ ଧରି, 66 ବର୍ଷ ଧରି ଯେଉଁ କାର୍ଯ୍ୟକ୍ରମ ବା ସ୍ପୋର୍ଟସ, ଫୁଟବଲ ସବୁ ଖେଳ କରି ଆସିଛନ୍ତି, ଏ ବହୁତ ପୁରୁଣା। ତେଣୁକରି ଏ କ୍ଲବରେ ଥିବା ସମସ୍ତ ସଦସ୍ୟମାନଙ୍କୁ ମୋର ଅଭିନନ୍ଦନ। ତା ସହିତ ଏ ଖେଳକୁ ଯେ ବଜାୟ ରଖିଥିବା ଏ କେବିସି କ୍ଲବକୁ ମୁଁ ଧନ୍ୟବାଦ ଦେବି। ଆଜି 64 ବର୍ଷରେ ପଦାର୍ପଣ କରିଛନ୍ତି, ବହୁତ ଝଡ଼ଝଞ୍ଜା ଭିତରେ ସେ ସ୍ପୋର୍ଟସକୁ ବଜାୟ ରଖିଛନ୍ତି। ତେଣୁକରି ମୁଁ କହିବି, ଆସନ୍ତା ଦିନମାନଙ୍କରେ ଆମେ ଆପଣମାନଙ୍କୁ ସବୁବେଳେ ସହଯୋଗ କରିବୁ। ଏ ଖେଳକୁ ଯେମିତି 100 ବର୍ଷରେ ପଦାର୍ପଣ କରିବା ଏବଂ ଏ ସ୍ପୋର୍ଟସକୁ ପୂର୍ବପୁରୁଷଙ୍କର ଯେଉଁ ନାଁରେ ନାମିତ ହୋଇ ରହିଛି, ତାକୁ ବଜାୟ ରଖିବା। ଆଉ ବେଶୀ ମୁଁ କିଛି କହିବି ନାହିଁ। ଏ ଫୁଟବଲ ଖେଳାଳି ଭାଇମାନଙ୍କୁ ମୋର ଅନୁରୋଧ, ସମସ୍ତେ ଭଲ ଭାବରେ ଖେଳନ୍ତୁ। ଏ ମାଟି, ଏ କିଚକଶ୍ରୀ ମାଟିରେ ବହୁତ ଖେଳାଳି ବାହାରିଛନ୍ତି ଯେ ଆନ୍ତର୍ଜାତୀୟ ସ୍ତରରେ ମଧ୍ୟ ଖେଳ ଖେଳିଛନ୍ତି। ତେଣୁକରି ମୁଁ ଫୁଟବଲ ପ୍ଲେୟାର ଭାଇମାନଙ୍କୁ କହିବି ଯେ ପ୍ରାଇଜ ଗୋଟେ ବଡ଼ ଜିନିଷ ନୁହଁ, ପ୍ରାଇଜ ହେଉଛି ସାନ୍ତ୍ୱନାମୂଳକ ଜିନିଷ। ଖେଳ କଲେ ଆପଣମାନଙ୍କର ଶରୀର ଭଲ ରହିବ, ତା ସହିତ ଖେଳାଳିମାନଙ୍କୁ ଆପଣ ଖୁସି କରିପାରିବେ। ଏତିକି କହି ମୁଁ ମୋର ବକ୍ତବ୍ୟ ଶେଷ କରୁଛି। ଧନ୍ୟବାଦ। ᱫᱷᱚᱱᱭᱚᱵᱟᱫ᱾ ᱱᱤᱛᱚᱜ ᱱᱮᱥᱟ ᱱᱚᱣᱟ ᱯᱷᱟᱭᱱᱟᱞ ᱨᱮ ᱠᱤᱱ ᱩᱫᱽᱜᱷᱟᱴᱚᱱᱟ ᱥᱨᱤ ᱨᱟᱭᱥᱮᱱ ᱢᱩᱨᱢᱩ, ᱰᱤᱮᱥᱯᱤ, ᱥᱯᱮᱥᱟᱞ ᱵᱨᱟᱧᱪ, ᱨᱤᱴᱟᱭᱟᱨᱰ, ᱢᱚᱭᱩᱨᱵᱷᱚᱸᱡᱽ᱾ ᱱᱮᱥᱟ ᱱᱚᱣᱟ ᱥᱮᱨᱢᱟ 3 দিন পরে তো রিটার্নই করে। যে যার অ্যাকাউন্ট থেকে গাড়ি ঘোড়া কিনতে হবে। এই আপনার সেই আশীর্বাদ নিয়ে খারাপ হয়ে যাবে না, জিও বলবো। আশীর্বাদগুলো বহুত বড় জিনিস। ଆଉ ଗୋଟେ ଯେଉଁ ଧରିଛି, ତାର ଲୋଭ ବହୁତ ନା। ᱛᱮᱦᱮᱧᱟᱜ ᱵᱷᱤᱰᱤᱭᱳ ᱫᱚ ᱛᱟᱵᱚᱱ ᱱᱚᱜᱼᱚᱭ ᱱᱚᱝᱠᱟ ᱜᱮ ᱛᱟᱦᱮᱸ ᱠᱟᱱᱟ᱾ ᱟᱨᱦᱚᱸ ᱧᱟᱯᱟᱢᱟᱵᱚᱱ ᱜᱟᱯᱟ ᱦᱟᱸᱜ ᱵᱷᱤᱰᱤᱭᱳ ᱨᱮ, ᱜᱟᱯᱟ 19 ᱛᱟᱹᱨᱤᱠᱷ᱾ ᱛᱚ ᱡᱚᱛᱚ ᱠᱚᱜᱮ ᱥᱚᱦᱚᱨ ᱥᱮᱴᱮᱨᱚᱜ ᱢᱟ ᱛᱟᱵᱚᱱ᱾ ᱟᱨ ᱱᱚᱰᱮ ᱜᱮ ᱱᱟᱦᱟᱜ ᱢᱩᱪᱟᱹᱫ ᱠᱟᱜ ᱠᱟᱱᱟ ᱵᱚᱱ᱾ ᱛᱚ ᱢᱩᱪᱟᱹᱫ ᱨᱮ ᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾ ᱟᱨ ᱜᱟᱯᱟ ᱱᱟᱦᱟᱜ ᱵᱚᱱ ᱧᱟᱯᱟᱢᱟ ᱱᱟᱣᱟ ᱵᱞᱚᱜ ᱵᱷᱤᱰᱤᱭᱳ ᱨᱮ, ᱱᱚᱣᱟ ᱥᱯᱳᱨᱴ ᱜᱚᱰᱟ ᱨᱮᱜᱮ ᱱᱟᱦᱟᱜ᱾ ᱟᱨ